ᱮᱜᱳ, ᱪᱮᱫ ᱥᱟᱰᱮᱭᱮᱱ ᱛᱮ? ᱤᱧ ᱫᱩᱧ ᱵᱟᱰᱟᱭ ᱠᱮᱜᱼᱟ ᱯᱟᱪᱮ ᱵᱳᱢ ᱛᱟᱱᱟᱜ ᱚᱴᱮᱡ ᱮᱱᱟ, ᱰᱷᱩᱭ ᱠᱤᱨᱟᱹ ᱥᱟᱰᱮᱭᱮᱱᱟ, ᱟᱨ ᱟᱢ ᱫᱚ ᱛᱟᱵᱮᱨ ᱠᱟᱛᱮ ᱪᱮᱫ ᱮᱢ ᱯᱟᱱᱛᱮᱭᱮᱫ ᱛᱮ? ᱪᱮᱫ ᱮᱢ ᱞᱟᱹᱭ ᱠᱮᱜᱼᱟ? ᱛᱟᱵᱮᱨ ᱟᱛᱮ ᱪᱤᱞᱤᱧ ᱯᱟᱱᱛᱮᱭᱮᱫ ᱠᱚᱣᱟ? ᱦᱟᱹᱠᱩ ᱫᱚ ᱵᱟᱹᱧ ᱯᱟᱱᱛᱮᱭᱮᱫ ᱠᱚᱣᱟ᱾ ᱟᱨᱦᱚᱸᱭ ᱠᱩᱠᱞᱤ ᱠᱟᱱᱟ, ᱛᱟᱵᱮᱨ ᱟᱛᱮ ᱪᱤᱞᱤᱢ ᱯᱟᱱᱛᱮᱭᱮᱫ ᱠᱚᱣᱟ? ᱵᱳᱢ ᱥᱟᱰᱮᱭᱮᱱᱟ, ᱚᱠᱟᱨᱮ ᱧᱩᱨ ᱮᱱᱟ, ᱪᱮᱫ ᱪᱤᱠᱟᱹᱭᱮᱱᱟ? ᱵᱚᱥᱚᱨ ᱰᱤᱢ ᱫᱚ ᱢᱟᱲᱟᱝ ᱦᱟᱸᱜ ᱱᱚᱰᱮ ᱦᱟᱱᱟ ᱱᱚᱣᱟᱭ ᱢᱤᱛᱟᱹᱧ ᱠᱟᱱᱟᱭ, ᱫᱩᱣᱟᱹᱨ ᱨᱮᱫᱚ ᱱᱮ ᱰᱷᱮᱨ ᱞᱮᱫᱮᱨ ᱥᱤᱢᱤᱡ ᱨᱤᱧ ᱞᱮᱸᱡᱮᱫ ᱮᱱᱟ, ᱛᱟᱵᱮᱨ ᱟᱛᱮᱫ ᱫᱚ ᱵᱟᱹᱧ ᱵᱷᱤᱸᱫᱟᱹᱲ ᱮᱱᱟ᱾ ᱥᱤᱢᱤᱡ? ᱦᱮᱸ᱾ ᱥᱤᱢᱤᱡ ᱫᱚ ᱚᱠᱟ ᱞᱮᱠᱟᱱᱟ? ᱚᱠᱟ ᱞᱮᱠᱟᱱᱟ? ᱦᱮᱸ? ᱦᱮᱸ? ᱫᱩᱣᱟᱹᱨ ᱨᱮ ᱚᱸᱰᱮ ᱠᱚᱭᱚᱜ ᱢᱮᱥᱮ, ᱚᱱᱮ ᱡᱮ ᱥᱤᱢᱤᱡ, ᱞᱮᱫᱮᱨ ᱥᱤᱢᱤᱡ, ᱦᱮᱸ? ᱚᱱᱟ ᱨᱮ ᱡᱮᱧ ᱞᱮᱸᱡᱮᱫ ᱮᱱᱟ, ᱚᱱᱟ ᱥᱤᱢᱤᱡ ᱫᱚ ᱪᱮᱫ ᱠᱷᱟᱹᱛᱤᱨ ᱵᱟᱢ ᱡᱚᱜ ᱠᱟᱜᱼᱟ? ᱦᱮᱸ? ᱞᱟᱹᱭ ᱢᱮ᱾ ᱚᱱᱟ ᱫᱚ ᱥᱤᱢᱤᱡ ᱠᱚ ᱢᱮᱛᱟᱜᱼᱟ᱾ ᱢᱮᱱᱫᱚ ᱥᱤᱢᱤᱡ ᱚᱠᱟ ᱵᱟᱢ ᱵᱟᱲᱟᱭᱟ? ᱚᱦᱚᱸ᱾ ᱦᱮᱸ? ᱚᱦᱚᱸ᱾ ᱟᱯᱮ ᱫᱚ ᱥᱤᱢ ᱵᱟᱹᱱᱩᱜ ᱠᱚᱣᱟ, ᱥᱤᱢ? ᱥᱤᱢ ᱵᱟᱹᱱᱩᱜ ᱠᱚ ᱛᱟᱞᱮᱭᱟ᱾ ᱵᱟᱹᱱᱩᱜ ᱠᱚᱣᱟ? ᱚᱦᱚᱸ᱾ ᱥᱤᱢ ᱵᱟᱹᱱᱩᱜ ᱠᱚᱣᱟ, ᱱᱩᱭ ᱵᱟᱹᱦᱩ ᱠᱩᱲᱤ ᱫᱚ ᱚᱠᱟ ᱞᱮᱠᱟᱧ ᱵᱩᱡᱷᱟᱹᱣᱮᱭᱟ? ᱤᱧᱤᱧ ᱞᱟᱹᱭᱟ ᱪᱮᱫ ᱪᱚ ᱚᱸᱰᱮ ᱫᱚᱢ ᱠᱚᱞᱚᱨ ᱟᱠᱟᱜᱼᱟ ᱦᱮᱸᱫᱮᱭᱟᱜ ᱛᱮ᱾ ᱦᱮᱸᱫᱮᱭᱟᱜ ᱛᱤᱧ ᱠᱚᱞᱚᱨ ᱠᱟᱜᱼᱟ? ᱦᱮᱸ? ᱦᱳᱭ᱾ ᱥᱤᱢ ᱤᱡ ᱫᱚ ᱦᱮᱸᱫᱮᱭᱟᱜ ᱠᱚᱞᱚᱨ ᱞᱮᱠᱟᱢ ᱵᱩᱡᱷᱟᱹᱣ ᱠᱮᱜᱼᱟ? ᱦᱟᱯᱮ, ᱦᱟᱯᱮ, ᱟᱨ ᱪᱮᱫ ᱠᱚᱢ ᱧᱮᱞ ᱴᱷᱤᱠᱟᱹ ᱠᱟᱜᱼᱟ ᱥᱮ ᱵᱟᱝᱟ, ᱚᱱᱟ ᱠᱟᱹᱴᱤᱡ ᱤᱧ ᱴᱮᱥᱴ ᱧᱚᱜ ᱢᱮᱭᱟ᱾ ᱱᱚᱸᱰᱮ ᱛᱤᱸᱜᱩ ᱠᱚᱜ ᱢᱮ, ᱱᱚᱸᱰᱮ ᱛᱤᱸᱜᱩ ᱠᱚᱜ ᱢᱮ, ᱤᱧ ᱢᱤᱫᱴᱟᱝ ᱡᱤᱱᱤᱥᱤᱧ ᱟᱹᱜᱩᱭᱮᱫᱼᱟ᱾ ᱟᱪᱪᱷᱟ, ᱴᱷᱤᱠ ᱜᱮᱭᱟ ᱛᱚᱵᱮ᱾ ᱦᱮᱡ ᱮᱱᱟ? ᱦᱮᱡ ᱟᱠᱟᱱᱟᱹᱧ, ᱟᱢ ᱵᱟᱠᱷᱨᱟ ᱡᱤᱱᱤᱥᱤᱧ ᱟᱹᱜᱩ ᱠᱟᱜᱼᱟ᱾ ᱡᱤᱱᱤᱥ? ᱦᱩᱭᱱᱟ? ᱚᱠᱟ ᱞᱮᱠᱟᱱᱟᱜ? ᱱᱚᱜᱼᱚᱭ, ᱦᱮᱸ? ᱱᱚᱜᱼᱚᱭ ᱱᱚᱣᱟ ᱪᱮᱫ ᱠᱟᱱᱟ ᱞᱟᱹᱭ ᱢᱮ, ᱦᱮᱸ? ᱱᱚᱜᱼᱚᱭ ᱱᱚᱣᱟ ᱠᱚᱫᱚ ᱪᱮᱫ ᱠᱟᱱᱟ? ᱱᱚᱣᱟ ᱥᱟᱵ ᱢᱮ, ᱥᱟᱵ ᱢᱮ᱾ ᱟᱪᱪᱷᱟ, ᱱᱚᱜᱼᱚᱭ ᱠᱚ, ᱱᱚᱣᱟ ᱵᱟᱝ? ᱱᱚᱜᱼᱚᱭ ᱠᱚ᱾ ᱢᱟᱥᱮ, ᱢᱟᱥᱮ, ᱦᱮᱸ᱾ ᱛᱤᱱᱟᱹᱜ ᱜᱟᱱ ᱮᱢ ᱟᱹᱜᱩ ᱠᱟᱜᱼᱟ? ᱱᱚᱜᱼᱚᱭ ᱠᱚ, ᱱᱚᱜᱼᱚᱭ ᱠᱚ, ᱱᱚᱜᱼᱚᱭ ᱠᱚ᱾ ᱱᱚᱣᱟ ᱠᱚ ᱱᱚᱝᱠᱟ ᱫᱮᱠᱷᱟᱣ ᱢᱮ, ᱧᱮᱞ ᱢᱮ᱾ ᱦᱚᱸ, ᱧᱮᱞᱮᱫ ᱤᱧ ᱫᱚ᱾ ᱧᱮᱞᱮᱫ ᱟᱢ? ᱪᱮᱫ ᱠᱟᱱᱟ ᱱᱚᱣᱟ ᱦᱮᱸᱫᱮ ᱦᱮᱸᱫᱮᱭᱟᱜ? ᱱᱚᱣᱟ ᱵᱟᱹᱧ ᱵᱟᱰᱟᱭᱟ᱾ ᱪᱮᱫ ᱢᱟᱥᱮ? ᱱᱚᱣᱟ ᱢᱟ ᱚᱱᱟ ᱨᱚᱝᱜᱚ ᱪᱷᱳᱞᱟ᱾ ᱨᱚᱝᱜᱚ ᱪᱷᱳᱞᱟ? ᱟᱹᱰᱤ ᱜᱟᱱ ᱞᱮ ᱡᱚᱢ ᱜᱮᱭᱟ᱾ ᱚ ᱦᱚᱸ, ᱢᱮᱱᱫᱚ ᱚᱱᱮ ᱦᱟᱴ ᱨᱮ ᱧᱟᱢᱚᱜ ᱫᱚ᱾ ᱦᱟᱯᱮᱧ ᱡᱚᱢ᱾ ᱦᱮᱸ, ᱦᱟᱯᱮ, ᱦᱟᱯᱮ, ᱦᱟᱯᱮ᱾ ᱪᱷᱳᱞᱟ ᱨᱚᱝᱜᱚᱣᱟᱜ ᱠᱟᱱᱟ᱾ ᱦᱳᱭ᱾ ᱪᱷᱳᱞᱟ ᱨᱚᱝᱜᱚᱣᱟᱜ ᱠᱟᱱᱟ ᱵᱟ᱾ ᱦᱳᱭ᱾ ᱱᱚᱣᱟ ᱫᱚ ᱢᱮᱨᱚᱢ ᱤᱡ ᱠᱟᱱ ᱫᱚ᱾ ᱨᱚᱝᱜᱚ ᱪᱷᱳᱞᱟᱭ ᱞᱟᱹᱭ ᱠᱮᱜᱼᱟᱭ, ᱢᱮᱨᱚᱢ ᱤᱡ᱾ ᱢᱮᱨᱚᱢ ᱤᱡ᱾ ᱢᱮᱨᱚᱢ ᱫᱚ ᱚᱠᱟ ᱞᱮᱠᱟ ᱠᱚ ᱤᱡᱟ? ᱦᱳᱭ᱾ ᱚᱠᱟ ᱞᱮᱠᱟ ᱠᱚ ᱤᱡᱟ ᱚᱱᱟᱧ ᱟᱨᱦᱚᱸᱧ ᱞᱟᱹᱭᱟ᱾ ᱢᱮᱨᱚᱢ ᱤᱡ ᱦᱚᱸᱭ ᱞᱟᱹᱭᱮᱜᱼᱟ ᱨᱚᱝᱜᱚ ᱪᱷᱚᱞᱟ᱾ ᱟᱪᱪᱷᱟ, ᱱᱚᱜᱼᱚᱭ ᱱᱚᱣᱟ ᱞᱟᱹᱭ ᱢᱮᱥᱮ, ᱱᱚᱜᱼᱚᱭ ᱱᱚᱣᱟ, ᱱᱚᱜᱼᱚᱭ ᱱᱚᱣᱟ᱾ ᱮ ᱦᱮ, ᱯᱤᱴᱷᱟᱹ ᱠᱟᱱᱟ᱾ ᱯᱤᱴᱷᱟᱹ ᱵᱟ? ᱦᱮᱸᱫᱮ ᱯᱤᱴᱷᱟᱹ᱾ ᱚᱱᱟ ᱦᱚᱸᱯᱮ ᱨᱚᱝᱜᱚ ᱠᱟᱜᱼᱟ᱾ ᱦᱳᱭ, ᱱᱚᱣᱟ ᱦᱚᱸᱞᱮ ᱨᱚᱝᱜᱚ ᱠᱟᱜᱼᱟ, ᱦᱮᱸᱫᱮ ᱯᱤᱴᱷᱟᱹ ᱠᱟᱱᱟ᱾ ᱜᱩᱨᱤᱡ ᱠᱟᱱ ᱫᱚ ᱵᱟᱢ ᱴᱷᱤᱠᱟᱹᱭᱮᱜᱼᱟ, ᱦᱮᱸᱫᱮ ᱯᱤᱴᱷᱟᱹᱭ ᱞᱟᱹᱭ ᱠᱮᱜᱼᱟ᱾ ᱜᱩᱨᱤᱡ ᱫᱚ ᱪᱮᱫ ᱜᱩᱨᱤᱡ ᱚᱱᱟ ᱫᱚ? ᱜᱩᱨᱤᱡ, ᱰᱟᱹᱝᱨᱤ ᱤᱡ᱾ ᱟᱪᱪᱷᱟ, ᱦᱩᱭᱱᱟ? ᱰᱟᱹᱝᱨᱤ ᱤᱡ᱾ ᱱᱚᱜᱼᱚᱭ ᱱᱚᱣᱟ ᱪᱮᱫ ᱠᱟᱱᱟ? ᱱᱚᱜᱼᱚᱭ ᱱᱚᱣᱟ, ᱱᱚᱜᱼᱚᱭ ᱱᱚᱣᱟ᱾ ᱱᱚᱣᱟ ᱵᱟ ᱞᱟᱹᱰᱩ᱾ ᱛᱤᱥᱮᱢ ᱟᱹᱜᱩ ᱠᱟᱣᱫᱤᱧᱟ? ᱞᱟᱹᱰᱩ᱾ ᱡᱚᱛᱚᱢ ᱪᱟᱯᱟᱫ ᱜᱤᱰᱤ ᱪᱟᱵᱟ ᱠᱮᱜᱼᱟ᱾ ᱤᱧ ᱫᱚ ᱵᱟᱹᱧ ᱵᱩᱡᱩᱜ ᱠᱟᱱᱟ᱾ ᱞᱟᱹᱰᱩ᱾ ᱥᱩᱠᱨᱤ ᱠᱟᱱ ᱫᱚ ᱵᱟᱢ ᱴᱷᱤᱠᱟᱹᱭᱮᱜᱼᱟ? ᱥᱩᱠᱨᱤ ᱫᱚ ᱞᱟᱹᱰᱩᱭ ᱫᱚᱥᱟᱜ ᱠᱟᱱᱟᱭ᱾ ᱥᱩᱠᱨᱤ ᱫᱚ ᱚᱠᱟ ᱞᱮᱠᱟᱱᱟ? ᱚᱠᱟ ᱞᱮᱠᱟᱱᱟ ᱠᱚ? ᱵᱟᱢ ᱧᱮᱞ ᱠᱟᱜ ᱠᱚᱣᱟ? ᱥᱩᱠᱨᱤ ᱵᱟᱢ ᱧᱮᱞ ᱠᱟᱜ ᱠᱚᱣᱟ? ᱟᱞᱮ ᱚᱲᱟᱜ ᱨᱮᱫᱚ ᱪᱤᱞᱤ ᱦᱚᱸ ᱵᱟᱹᱱᱩᱜ ᱠᱚᱣᱟ᱾ ᱚᱠᱟ ᱨᱤᱱᱤᱡ ᱠᱩᱲᱤ ᱠᱟᱱᱟᱢ? ᱟᱯᱮ ᱥᱮᱫ ᱫᱚ ᱥᱩᱠᱨᱤ ᱦᱚᱸ ᱵᱟᱠᱚ ᱟᱹᱥᱩᱞ ᱠᱚᱣᱟ, ᱰᱟᱝᱨᱤ ᱦᱚᱸ ᱵᱟᱠᱚ ᱟᱹᱥᱩᱞ ᱠᱚᱣᱟ, ᱢᱮᱨᱚᱢ ᱦᱚᱸ ᱵᱟᱠᱚ ᱟᱹᱥᱩᱞ ᱠᱚᱣᱟ, ᱦᱮᱸ? ᱵᱟᱝᱟ᱾ ᱦᱮᱸ? ᱚᱠᱟ ᱥᱮᱫ ᱨᱮᱯᱮ ᱚᱲᱟᱜ ᱜᱤᱰᱤᱭᱟᱱᱟ ᱢᱟᱥᱮ? ᱟᱢ ᱵᱟᱵᱟ ᱧᱟᱢ ᱛᱮ ᱤᱧ ᱧᱟᱢᱮᱢᱟ, ᱛᱩᱞ ᱟᱛᱮ ᱤᱧ ᱫᱟᱣᱟ ᱮᱭᱟ ᱦᱟᱸᱜ, ᱵᱩᱡᱽ? ᱪᱮᱫᱟᱜ ᱮᱢ ᱜᱤᱰᱤᱭᱮᱭᱟ? ᱵᱟᱭ ᱴᱷᱤᱠᱟᱹ ᱠᱟᱜ ᱢᱮᱭᱟ ᱪᱮᱫ ᱦᱚᱸ, ᱚᱠᱟ ᱫᱚ ᱥᱤᱢ ᱤᱡ, ᱚᱠᱟ ᱫᱚ ᱥᱩᱠᱨᱤ ᱤᱡ, ᱚᱠᱟ ᱰᱟᱹᱝᱨᱤ ᱤᱡ, ᱦᱟᱹᱱᱤᱧ ᱞᱮᱸᱡᱮᱫᱚᱜ ᱠᱟᱱᱟ, ᱥᱟᱯᱷᱟ ᱵᱟᱢ ᱥᱟᱯᱷᱟᱭᱮᱜᱼᱟ, ᱟᱢ ᱞᱟᱹᱭᱮᱜᱼᱟ ᱪᱮᱫ ᱠᱟᱱᱟ ᱚᱱᱟ ᱫᱚ, ᱠᱚᱞᱚᱨ ᱠᱟᱜᱼᱟ ᱠᱚᱢ ᱞᱟᱹᱭᱮᱜᱼᱟ᱾ ᱵᱟᱞᱟᱝ ᱵᱟᱹᱜᱤᱭᱟᱢᱟ, ᱵᱟᱞᱟᱝ ᱵᱟᱹᱜᱤᱭᱟᱢᱟ ᱟᱢ ᱫᱚ, ᱟᱢ ᱫᱚ ᱵᱟᱞᱟᱝ ᱵᱟᱹᱜᱤ᱾ ᱟᱭᱳ, ᱟᱭᱳ, ᱟᱞᱚᱢ ᱫᱟᱞᱤᱧᱟ ᱜᱚ, ᱟᱞᱚᱢ ᱫᱟᱞᱤᱧᱟ᱾ ᱦᱮᱸ? ᱫᱩ ᱞᱚᱜᱚᱱ ᱟᱢ ᱵᱟᱵᱟ ᱯᱷᱳᱱ ᱟᱛᱮᱫ ᱞᱟᱹᱭᱟᱭ ᱢᱮ, ᱯᱷᱳᱱ ᱟᱛᱮᱫ ᱞᱟᱹᱭᱟᱭ ᱢᱮ ᱞᱚᱜᱚᱱ, ᱟᱨ ᱦᱮᱡ ᱦᱚᱪᱚᱭ ᱢᱮ ᱱᱚᱰᱮ, ᱤᱧ ᱥᱟᱞᱟᱜ ᱮ ᱨᱚᱯᱚᱲᱟ᱾ ᱴᱷᱤᱠ ᱜᱮᱭᱟ, ᱛᱚᱵᱮ ᱤᱧ ᱯᱷᱳᱱᱟᱭ ᱠᱟᱱᱟ, ᱤᱧ ᱵᱟᱵᱟ ᱦᱮᱡ ᱞᱮᱱ ᱜᱮ ᱡᱚᱛᱚ ᱠᱟᱛᱷᱟ᱾ ᱯᱷᱳᱱᱟᱭ ᱢᱮ, ᱞᱚᱜᱚᱱ ᱯᱷᱳᱱᱟᱭ ᱢᱮ᱾ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱚᱰᱚᱠ ᱦᱤᱡᱩᱜ ᱯᱮ ᱞᱚᱜᱚᱱ᱾ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱞᱚᱜᱚᱱ ᱚᱰᱚᱠ ᱦᱤᱡᱩᱜ ᱯᱮ᱾ ᱚᱠᱚᱭ ᱡᱮᱞ ᱪᱟᱴᱟᱱᱟ? ᱚᱠᱚᱭ? ᱚᱠᱚᱭ ᱵᱟᱨᱚ ᱦᱟᱺᱰᱤᱭᱮ ᱦᱚᱦᱚᱭᱟᱹᱧᱟ ᱪᱷᱟᱴᱠᱟ ᱠᱷᱚᱱ ᱫᱚ, ᱦᱮᱸ? ᱵᱟᱞᱟ ᱠᱚᱲᱟ, ᱟᱹᱵᱤᱱ ᱜᱮ ᱵᱟ? ᱫᱮᱞᱟ, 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 ᱚᱲᱟᱜ ᱥᱮᱱ ᱜᱮ᱾ ᱦᱟᱯᱮ, ᱦᱟᱯᱮ᱾ ᱱᱚᱣᱟ ᱫᱚ ᱪᱮᱛᱟᱱ ᱪᱮᱛᱟᱱ ᱞᱟᱸᱫᱟ ᱠᱟᱜᱼᱟ, ᱵᱩᱡᱷᱟᱹᱣ ᱥᱮ? ᱱᱚᱣᱟ ᱫᱚ ᱵᱷᱤᱛᱤᱨ ᱞᱟᱸᱫᱟ ᱫᱚ ᱵᱟᱝ ᱠᱟᱱᱟ᱾ ᱪᱮᱛᱟᱱ ᱪᱮᱛᱟᱱ? ᱪᱮᱛᱟᱱ ᱞᱟᱸᱫᱟ ᱠᱟᱱᱟ᱾ ᱤᱧ ᱫᱚ ᱨᱟᱹᱜᱤ ᱛᱤᱧ ᱦᱮᱡ ᱟᱠᱟᱱᱟ᱾ ᱨᱟᱹᱜᱤ ᱛᱮ? ᱪᱮᱫ ᱠᱷᱟᱹᱛᱤᱨ ᱯᱷᱳᱱ ᱟᱛᱮᱫ ᱯᱮ ᱦᱚᱦᱚᱣᱟᱫᱤᱧ? ᱯᱷᱳᱱ? ᱮ ᱵᱟᱞᱟ ᱠᱚᱲᱟ, ᱟᱸᱡᱚᱢ ᱵᱤᱱ᱾ ᱤᱧ ᱢᱟ ᱱᱤᱛ ᱫᱷᱟᱹᱨᱤᱡ ᱦᱩᱭᱮᱱᱟ ᱱᱚᱜᱼᱚᱭ, ᱯᱷᱳᱱ ᱜᱮ ᱵᱟᱹᱧ ᱥᱟᱵᱮᱜ᱾ ᱤᱧ ᱫᱚ ᱯᱟᱞᱮ ᱠᱩᱠᱢᱩ ᱛᱤᱧ ᱦᱚᱦᱚᱣᱟᱫ ᱵᱤᱱᱟ᱾ ᱵᱟᱝᱟ, ᱵᱟᱝᱟ, ᱵᱟᱝᱟ᱾ ᱯᱷᱳᱱ ᱪᱟᱞᱟᱣ ᱟᱠᱟᱱᱟ᱾ ᱦᱚᱯᱚᱱ ᱮᱨᱟᱧ ᱯᱷᱳᱱ ᱠᱟᱜᱼᱟᱭ᱾ ᱚ ᱦᱚ, ᱠᱤᱢᱤᱱᱤᱧᱮ ᱯᱷᱳᱱ ᱟᱠᱟᱫ ᱢᱮᱭᱟ ᱩᱱᱤ ᱫᱚ᱾ ᱟᱪᱪᱷᱟ, ᱟᱪᱪᱷᱟ, ᱪᱮᱫ ᱠᱷᱟᱹᱛᱤᱨ ᱵᱤᱱ ᱦᱮᱡ ᱮᱱᱟ? ᱦᱮᱸ? ᱪᱮᱫ ᱠᱷᱟᱹᱛᱤᱨ ᱵᱤᱱ ᱦᱮᱡ ᱮᱱᱟ? ᱪᱮᱫ ᱮᱴᱠᱮᱴᱚᱬᱮ ᱦᱩᱭ ᱟᱠᱟᱱᱟ, ᱞᱟᱹᱭ ᱥᱚᱫᱚᱨ ᱵᱤᱱ ᱞᱚᱜᱚᱱ, ᱞᱟᱹᱭ ᱥᱚᱫᱚᱨ ᱵᱤᱱ, ᱵᱤᱪᱟᱹᱨ ᱠᱟᱛᱮ ᱤᱧ ᱨᱩᱣᱟᱹᱲᱟ᱾ ᱛᱮᱦᱮᱧ ᱫᱚ ᱫᱟᱜ ᱦᱚᱸ ᱵᱟᱹᱧ ᱧᱩᱭᱟ, ᱥᱮ ᱫᱟᱠᱟ ᱦᱚᱸ ᱵᱟᱹᱧ ᱡᱚᱢᱟ᱾ ᱟᱪᱪᱷᱟ, ᱟᱪᱪᱷᱟ, ᱮᱴᱠᱮᱴᱚᱬᱮ ᱫᱚ ᱦᱩᱭ ᱟᱠᱟᱱᱟ᱾ ᱠᱷᱟᱹᱞᱤ ᱵᱟᱝ ᱜᱟᱱᱚᱜ ᱠᱟᱱ ᱠᱷᱟᱹᱛᱤᱨ, ᱵᱟᱠᱷᱟᱡ ᱱᱤᱭᱟᱹ ᱛᱮᱜᱮᱧ ᱫᱚᱞ ᱩᱛᱟᱹᱨ ᱠᱮᱵᱤᱱᱟ ᱦᱩᱱᱟᱹᱝ᱾ ᱮ ᱵᱟᱞᱟ ᱠᱚᱲᱟ, ᱱᱚᱣᱟ ᱫᱚ ᱪᱮᱫ ᱵᱮᱱ ᱪᱤᱠᱟᱹᱭᱟ ᱢᱟᱥᱮ? ᱚᱠᱚᱭ ᱟᱹᱛᱩ ᱴᱚᱞᱟ ᱯᱟᱲᱟ ᱨᱮᱱ ᱠᱚ ᱧᱮᱞ ᱞᱟᱝᱟ ᱡᱩᱫᱤ ᱠᱷᱟᱨᱟᱯ ᱠᱚ ᱢᱚᱱᱮᱭᱟ᱾ ᱮ ᱵᱟᱞᱟ ᱠᱚᱲᱟ, ᱡᱚᱛᱚ ᱵᱷᱩᱞ ᱜᱮᱛᱚ ᱟᱹᱵᱤᱱᱟᱜ ᱜᱮ᱾ ᱟᱹᱵᱤᱱ ᱜᱮ ᱦᱚᱯᱚᱱ ᱮᱨᱟ ᱛᱟᱹᱵᱤᱱ ᱵᱮᱥ ᱴᱷᱤᱠ ᱵᱤᱱ ᱴᱨᱮᱱᱤᱝ ᱮ ᱠᱮᱭᱟ ᱡᱩᱫᱤ, ᱥᱤᱢ ᱤᱡ ᱫᱚ ᱠᱚᱞᱚᱨ ᱫᱚ ᱵᱟᱭ ᱫᱚᱥᱟᱜ ᱠᱮᱭᱟ ᱦᱩᱱᱟᱹᱝ᱾ ᱪᱮᱫ ᱪᱤᱠᱟᱹᱭᱮᱱᱟ, ᱪᱮᱫ ᱪᱤᱠᱟᱹᱭᱮᱱᱟ? ᱠᱚᱞᱚᱨ ᱮ ᱫᱚᱥᱟᱜ? ᱛᱚᱵᱮ? ᱥᱤᱢ ᱤᱡ ᱠᱚᱞᱚᱨ ᱮ ᱫᱚᱥ ᱠᱮᱭᱟ? ᱟᱨ ᱵᱟ ᱪᱮᱛᱟ? ᱟᱫᱚ ᱧᱮᱞ ᱵᱤᱱ, ᱧᱮᱞ ᱵᱤᱱ ᱵᱟᱞᱟ ᱠᱩᱲᱤ, ᱱᱚᱣᱟ ᱢᱤᱫᱴᱮᱱ ᱵᱩᱡᱷᱟᱹᱣ ᱵᱟᱠᱷᱨᱟ ᱨᱤᱠᱟᱹᱭ ᱵᱤᱱ᱾ ᱟᱪᱪᱷᱟ᱾ ᱦᱮᱸ᱾ ᱤᱧ ᱪᱤᱞᱤ ᱠᱟᱹᱱᱟᱹᱧ? ᱪᱤᱞᱤ ᱠᱟᱹᱱᱟᱹᱧ? ᱵᱟᱞᱟ ᱠᱚᱲᱟ᱾ ᱵᱟᱞᱟ ᱠᱚᱲᱟ ᱫᱚ ᱵᱟᱝᱟ᱾ ᱛᱚᱵᱮ? ᱤᱧ ᱫᱚ ᱨᱮᱞ ᱠᱟᱹᱢᱤ ᱠᱚᱲᱟ᱾ ᱨᱮᱞ ᱠᱟᱹᱢᱤ ᱠᱚᱲᱟ᱾ ᱤᱧ ᱫᱚ ᱨᱮᱞ ᱵᱷᱩᱵᱮᱱᱥᱚᱨ ᱨᱤᱧ ᱛᱟᱦᱮᱱ ᱛᱟᱦᱮᱸᱫ᱾ ᱟᱪᱪᱷᱟ, ᱨᱮᱞ ᱜᱟᱹᱰᱤ ᱵᱤᱱ ᱪᱟᱹᱞᱩᱭᱟ? ᱪᱟᱹᱞᱩ ᱫᱚ ᱵᱟᱝᱟ, ᱚᱱᱟ ᱥᱚᱲᱚᱠ ᱞᱮ ᱦᱟᱱᱛᱮ ᱱᱟᱛᱮ ᱞᱮ ᱴᱷᱮᱞᱟᱣ ᱵᱟᱲᱟᱭᱟ, ᱵᱩᱡᱷᱟᱹᱣ? ᱟᱪᱪᱷᱟ, ᱟᱪᱪᱷᱟ᱾ ᱛᱚᱵᱮ ᱠᱟᱹᱢᱤ ᱛᱟᱦᱮᱸᱫ ᱞᱮ, ᱵᱷᱩᱵᱮᱱᱥᱚᱨ ᱨᱮᱜᱮᱧ ᱛᱟᱦᱮᱱ ᱛᱟᱦᱮᱸᱫ, ᱚᱸᱰᱮ ᱜᱮ ᱦᱟᱨᱟ ᱵᱩᱨᱩ ᱦᱚᱯᱚᱱ ᱮᱨᱟᱧ ᱛᱤᱧ, ᱦᱮᱸ? ᱟᱪᱪᱷᱟ, ᱚᱸᱰᱮ ᱡᱟᱦᱟᱸ ᱨᱮᱞᱮ ᱛᱟᱦᱮᱱᱟ, ᱚᱸᱰᱮ ᱥᱤᱢ ᱵᱟᱹᱱᱩᱜ ᱠᱚᱣᱟ ᱥᱮ ᱢᱮᱨᱚᱢ ᱵᱟᱹᱱᱩᱜ ᱠᱚᱣᱟ ᱥᱮ ᱥᱩᱠᱨᱤ ᱵᱟᱹᱱᱩᱜ ᱠᱚᱣᱟ, ᱦᱮᱸ? ᱚᱱᱟ ᱠᱷᱟᱹᱛᱤᱨ ᱥᱤᱢ ᱤᱡ ᱚᱠᱟ, ᱥᱩᱠᱨᱤ ᱤᱡ ᱚᱠᱟ, ᱰᱟᱹᱝᱨᱤ ᱤᱡ ᱚᱠᱟ, ᱚᱱᱟ ᱫᱚ ᱵᱟᱹᱞᱤᱧ ᱞᱟᱹᱭ ᱠᱟᱣᱫᱮᱭᱟ, ᱦᱮᱸ? ᱢᱮᱱᱠᱷᱟᱱ ᱫᱟᱠᱟ ᱩᱛᱩ ᱫᱚᱞᱤᱧ ᱴᱨᱮᱱᱤᱝ ᱠᱟᱫᱮᱭᱟ᱾ ᱟᱫᱚ ᱱᱤᱛᱚᱜ ᱡᱚᱠᱷᱚᱱ ᱦᱟᱸᱜ ᱞᱤᱧ ᱨᱤᱪᱟᱨᱡᱽ ᱟᱠᱟᱱᱟ᱾ ᱨᱤᱪᱟᱨᱡᱽ ᱮᱱᱟ ᱵᱤᱱ? ᱨᱤᱪᱟᱨᱡᱽ ᱫᱚ ᱵᱟᱝ, ᱚᱱᱮ ᱡᱮ ᱪᱟᱹᱠᱨᱤ ᱪᱟᱵᱟᱜ ᱠᱷᱟᱱ ᱪᱮᱫ ᱠᱚ ᱞᱟᱹᱭᱟ? ᱨᱤᱥᱴᱮᱰ᱾ ᱨᱤᱥᱴᱮᱰ ᱫᱚ ᱵᱟᱝ᱾ ᱟᱹᱞᱤᱧ ᱢᱟ ᱵᱷᱟᱹᱜᱤ ᱴᱷᱤᱠ ᱞᱤᱧ ᱵᱟᱰᱟᱭᱟ ᱟᱫᱚ ᱩᱭᱦᱟᱹᱨ ᱞᱮᱜᱮ᱾ Retired, retired. Retired, ᱟᱪᱪᱷᱟ, ᱨᱤᱴᱟᱭᱟᱨᱰ ᱮᱱ ᱠᱷᱟᱹᱛᱤᱨ ᱟᱹᱛᱩ ᱫᱤᱥᱚᱢ ᱞᱤᱧ ᱦᱮᱡ ᱮᱱᱟ᱾ ᱛᱚᱵᱮ ᱥᱮ ᱫᱟᱠᱟ ᱩᱛᱩ ᱴᱨᱮᱱᱤᱝ ᱠᱟᱛᱮ ᱞᱤᱧ ᱵᱷᱮᱡᱟ ᱠᱮᱫᱮᱭᱟ᱾ ᱟᱹᱞᱤᱧ ᱫᱚ ᱫᱟᱠᱟ ᱩᱛᱩ ᱴᱨᱮᱱᱤᱝ ᱮᱭᱟᱞᱤᱧ ᱥᱮ ᱚᱠᱟ ᱤᱡ ᱚᱠᱚᱭᱟᱜ ᱪᱮᱫ ᱤᱡ, ᱚᱱᱟ ᱞᱤᱧ ᱫᱮᱠᱷᱟᱣᱟᱭᱟ᱾ ᱟᱸᱡᱚᱢ ᱵᱤᱱ, ᱥᱤᱢ ᱤᱡ ᱜᱮ ᱥᱮ ᱠᱚᱞᱚᱨ ᱮ ᱫᱚᱥᱟᱜᱼᱟ, ᱟᱨ ᱢᱮᱨᱚᱢ ᱤᱡ ᱪᱮᱫ ᱮ ᱫᱚᱥᱟᱜᱼᱟ, ᱟᱸᱡᱚᱢ ᱵᱤᱱ᱾ ᱚᱱᱟ ᱨᱚᱜᱚ ᱪᱷᱳᱞᱟ᱾ ᱟᱨᱦᱚᱸ ᱵᱤᱱ ᱟᱸᱡᱚᱢᱟ? ᱦᱮᱸ᱾ ᱜᱩᱨᱤᱡ ᱮ ᱫᱚᱥᱟᱜᱼᱟ, ᱨᱚᱝᱜᱚ ᱯᱤᱴᱷᱟᱹ᱾ ᱟᱨᱦᱚᱸ ᱵᱤᱱ ᱟᱸᱡᱚᱢᱟ? ᱵᱟᱝᱟ, ᱵᱟᱝ, ᱵᱟᱝᱟ᱾ ᱥᱩᱠᱨᱤ ᱜᱩᱰᱩᱭ ᱮ ᱫᱚᱥᱟᱜᱼᱟ, ᱞᱟᱹᱰᱩ᱾ ᱵᱟᱝᱟ, ᱵᱟᱝᱟ, ᱟᱞᱚᱵᱤᱱ ᱞᱟᱹᱭᱟ, ᱟᱞᱚᱵᱤᱱ ᱞᱟᱹᱭᱟ᱾ ᱵᱷᱟᱹᱜᱤ ᱴᱷᱤᱠ ᱵᱤᱱ ᱴᱨᱮᱱᱤᱝ ᱟᱠᱟᱫᱮᱭᱟ᱾ ᱚᱱᱟ ᱦᱚᱯᱚᱱ ᱨᱮᱭᱟᱜ ᱠᱟᱛᱷᱟ ᱟᱸᱡᱚᱢ ᱛᱮ ᱢᱮᱫ ᱠᱷᱚᱡ ᱢᱮᱫ ᱫᱟᱜ ᱡᱚᱨᱚᱜ᱾ ᱮ ᱵᱟᱞᱟ ᱠᱚᱲᱟ, ᱟᱞᱚᱵᱤᱱ ᱨᱟᱜᱟ᱾ ᱟᱹᱞᱤᱧᱟᱜ ᱢᱮᱫ ᱫᱟᱜ ᱜᱮ ᱯᱮᱲᱮ ᱯᱮᱲᱮ᱾ ᱴᱷᱤᱠ ᱜᱮᱭᱟ, ᱴᱷᱤᱠ ᱜᱮᱭᱟ, ᱵᱩᱡᱷᱟᱹᱣ ᱠᱤᱱᱟ ᱞᱟᱝ, ᱵᱩᱡᱷᱟᱹᱣ ᱠᱤᱱᱟ ᱞᱟᱝ᱾ ᱜᱤᱫᱽᱨᱟᱹ ᱠᱟᱱᱟ ᱠᱤᱱ, ᱵᱟᱹᱠᱤᱱ ᱵᱩᱡᱷᱟᱹᱣ ᱠᱟᱜᱼᱟ, ᱵᱩᱡᱷᱟᱹᱣ ᱠᱤᱱᱟ᱾ ᱟᱪᱪᱷᱟ, ᱢᱤᱫᱴᱟᱝ ᱠᱟᱛᱷᱟ ᱞᱟᱹᱭ ᱵᱤᱱ ᱥᱮ᱾ ᱦᱮᱸ᱾ ᱪᱮᱫ ᱦᱚᱸ ᱵᱟᱹᱵᱤᱱ ᱠᱩᱥᱤᱭᱟᱜ ᱠᱟᱱᱟ ᱥᱮ ᱚᱱᱟ ᱥᱤᱢ ᱤᱡ, ᱢᱮᱨᱚᱢ ᱤᱡ ᱚᱠᱟ ᱵᱟᱭ ᱴᱷᱤᱠᱟᱹᱭᱮᱫᱼᱟ, ᱚᱱᱟ ᱵᱟᱹᱵᱤᱱ ᱠᱩᱥᱤᱭᱟᱜ ᱠᱟᱱᱟ? ᱮ ᱵᱟᱞᱟ ᱠᱚᱲᱟ᱾ ᱦᱮᱸ᱾ ᱫᱟᱠᱟ ᱩᱛᱩ ᱫᱚ ᱟᱹᱰᱤ ᱡᱳᱨ ᱞᱤᱧ ᱵᱟᱹᱜᱤᱭᱟᱜ ᱠᱟᱱ ᱛᱟᱭᱟ᱾ ᱟᱪᱪᱷᱟ, ᱟᱪᱪᱷᱟ, ᱟᱪᱪᱷᱟ᱾ ᱫᱟᱠᱟ ᱢᱟ ᱛᱟᱦᱮᱸ, ᱦᱮᱸ᱾ ᱯᱩᱸᱰ ᱜᱮ ᱫᱟᱠᱟ ᱞᱮᱜᱼᱟᱭ᱾ ᱟᱪᱪᱷᱟ᱾ ᱟᱨ ᱩᱛᱩ, ᱦᱮᱸ᱾ ᱩᱱᱟᱹᱜ ᱥᱤᱵᱤᱞᱮ ᱩᱛᱩ ᱟᱠᱟᱫ, ᱦᱮᱸ᱾ ᱠᱷᱟᱹᱞᱤ ᱠᱟᱹᱴᱩᱵ ᱱᱚᱝᱠᱟ ᱪᱟᱴᱚᱜ ᱟᱛᱮᱞᱤᱧ ᱡᱚᱢ ᱠᱮᱫᱟ᱾ ᱚᱱᱠᱟ ᱠᱟᱛᱷᱟ ᱵᱟ? ᱟᱨ ᱵᱟᱪᱮ ᱛᱚ, ᱟᱪᱪᱷᱟ, ᱟᱹᱰᱤ ᱵᱷᱟᱜᱮ ᱫᱟᱠᱟ ᱩᱛᱩ ᱫᱚ᱾ ᱟᱹᱰᱤ ᱨᱟᱹᱥᱠᱟᱹ᱾ ᱴᱷᱤᱠ ᱜᱮᱭᱟ, ᱦᱚᱦᱚ ᱠᱤᱱ ᱵᱤᱱ, ᱦᱚᱦᱚ ᱠᱤᱱ ᱵᱤᱱ ᱞᱚᱜᱚᱱ᱾ ᱟᱪᱪᱷᱟ, ᱟᱪᱪᱷᱟ᱾ ᱮ ᱵᱟᱹᱵᱩ, ᱵᱟᱹᱦᱩ, ᱫᱮᱞᱟ, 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 ᱦᱤᱡᱩᱜ ᱵᱤᱱ, ᱱᱚᱰᱮ ᱚᱠᱚᱭ ᱦᱮᱡ ᱟᱠᱟᱱᱟ, ᱧᱮᱞᱮ ᱠᱷᱟᱱ ᱵᱤᱱ᱾ ᱪᱮᱫ ᱪᱤᱠᱟᱹᱭᱮᱱᱟ ᱭᱳ? ᱮ ᱵᱟᱹᱵᱩ, ᱟᱸᱡᱚᱢ ᱵᱤᱱ, ᱟᱹᱞᱤᱧ ᱫᱚ ᱡᱚᱛᱚᱣᱟᱜ ᱞᱤᱧ ᱨᱚᱯᱚᱲ ᱜᱚᱴᱟᱭᱮᱱᱟ, ᱟᱨ ᱛᱮᱦᱮᱧ ᱠᱷᱚᱱ ᱫᱚ ᱟᱞᱚᱵᱤᱱ ᱛᱟᱯᱟᱢ ᱠᱷᱟᱹᱯᱟᱹᱨᱤ ᱵᱟᱲᱟᱜᱼᱟ, ᱦᱳᱭ ᱵᱟ? ᱵᱟᱝᱟ, ᱟᱫᱚ ᱵᱟᱹᱞᱤᱧ ᱛᱟᱯᱟᱢᱟ᱾ ᱟᱫᱚ ᱱᱟᱥᱮᱱᱟᱜ ᱨᱟᱹᱜᱤᱧ ᱵᱩᱡᱷᱟᱹᱣ ᱠᱮᱜᱼᱟ ᱥᱮ, ᱞᱮᱸᱡᱮᱫ ᱮᱱᱟᱹᱧ, ᱵᱚᱦᱚᱜ ᱨᱤᱧ ᱵᱟᱡᱟᱣ ᱛᱟᱨᱟᱭᱮᱱᱟ, ᱚᱱᱟ ᱨᱟᱹᱜᱤ ᱛᱮᱜᱮ ᱵᱟᱨ ᱫᱷᱟᱣ ᱜᱟᱱᱤᱧ ᱚᱫᱷᱟᱣ ᱛᱟᱨᱟ ᱜᱚᱫ ᱠᱮᱫᱮᱭᱟ᱾ ᱵᱩᱡᱷᱟᱹᱣ ᱥᱮ ᱵᱤᱴᱤ, ᱛᱮᱦᱮᱧ ᱠᱷᱚᱱ ᱫᱚ ᱟᱞᱚᱵᱤᱱ ᱛᱟᱯᱟᱢ ᱵᱟᱲᱟᱜᱼᱟ, ᱟᱨ ᱚᱱᱠᱟ ᱠᱟᱹᱴᱤᱡ ᱠᱟᱹᱴᱤᱡ ᱠᱟᱛᱷᱟ ᱨᱮᱫᱚ ᱟᱞᱚᱢ ᱯᱷᱳᱱ ᱵᱟᱲᱟᱭᱟ, ᱦᱩᱭ ᱱᱟ? ᱡᱩᱫᱤ ᱟᱨ ᱢᱤᱫ ᱫᱮᱠᱷᱟᱭ ᱫᱟᱞᱤᱧ ᱠᱷᱟᱱ ᱫᱚ ᱧᱤᱨᱩᱜᱼᱟ ᱵᱟ? ᱵᱟᱝᱟ, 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 ᱵᱟᱹᱧ ᱫᱟᱞ ᱢᱮᱭᱟ᱾ ᱮ ᱜᱚ, ᱵᱟᱹᱧ ᱫᱟᱞ ᱢᱮᱭᱟ᱾ ᱵᱟᱢ ᱫᱟᱞᱤᱧᱟ ᱛᱚ? ᱵᱟᱵᱟ ᱟᱨ ᱟᱭᱳ ᱢᱟᱠᱤᱱ ᱵᱩᱡᱷᱟᱹᱣᱮᱱᱟ, ᱦᱮᱸ? ᱟᱞᱟᱝ ᱦᱚᱸᱞᱟᱝ ᱵᱩᱡᱷᱟᱹᱣ ᱜᱚᱫᱚᱜᱼᱟ, ᱫᱮᱞᱟ᱾